ᱟᱨ ᱱᱚᱜᱼᱚ ᱱᱚᱝᱠᱟ ᱱᱤᱛᱚᱜ ᱵᱟᱨᱥᱤᱧ ᱵᱚᱞᱚ ᱠᱚ ᱵᱟᱝ ᱯᱩᱨᱟᱹᱣ ᱠᱟᱱᱟ, ᱛᱚ ᱧᱮᱞ ᱪᱤᱠᱟᱹᱭᱟᱢ ᱴᱷᱮᱸᱜᱟ, ᱱᱚᱜᱼᱚᱭ ᱪᱮᱫ ᱴᱷᱮᱸᱜᱟ ᱜᱮᱨᱮᱜᱼᱟᱭ᱾ ᱟᱨ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱯᱟᱞᱮ ᱟᱯᱮ ᱡᱚᱛᱚ ᱜᱮ ᱱᱟᱯᱟᱭ ᱜᱮ ᱢᱮᱱᱟᱜ ᱯᱮᱭᱟ᱾ ᱟᱨ ᱟᱞᱮ ᱦᱚᱸ ᱜᱮᱭᱟᱞᱮ, ᱢᱚᱡᱽ ᱜᱮᱭᱟᱞᱮ᱾ ᱟᱨ ᱱᱤᱛᱚᱜ ᱫᱟᱠᱟ ᱞᱤᱧ ᱡᱚᱢᱟ, ᱵᱟᱝ ᱧᱮᱞᱚᱜ ᱠᱟᱱᱟ ᱱᱚᱛᱮ᱾ ᱵᱟᱭ ᱧᱮᱞᱚᱜ ᱠᱟᱱᱟ ᱥᱮ ᱧᱮᱞᱚᱜ ᱠᱟᱱᱟ? ᱟᱞᱩ ᱯᱟᱱᱟ ᱠᱷᱟᱱᱟ ᱪᱤᱡᱽ᱾ ᱟᱨ ᱰᱮᱞᱤ ᱟᱹᱭᱩᱵ ᱵᱮᱲᱟ ᱩᱭᱦᱟᱹᱨᱚᱜᱼᱟ ᱪᱮᱫ ᱩᱛᱩᱭᱟ, ᱪᱮᱫ ᱵᱟᱝ ᱩᱛᱩᱭᱟ᱾ ᱟᱞᱩ᱾ ᱫᱟᱹᱞ ᱢᱟ ᱰᱮᱞᱤ ᱜᱮ ᱢᱮᱱᱟᱜ ᱜᱮᱭᱟ, ᱛᱚ ᱚᱱᱟ ᱥᱟᱶᱛᱮ ᱟᱨᱚ ᱡᱟᱦᱟᱱᱟᱜ ᱠᱚ᱾ ᱟᱞᱩ᱾ ᱛᱚ ᱱᱩᱭ ᱟᱞᱩ ᱵᱮᱥᱤ ᱡᱚᱢ, ᱚᱱᱟ ᱞᱟᱹᱜᱤᱫ ᱟᱡ ᱜᱮ ᱠᱷᱚᱡᱚᱜ ᱠᱟᱱᱟᱭ ᱟᱞᱩ ᱩᱛᱩ᱾ ᱤᱧ ᱰᱷᱮᱨ ᱰᱷᱮᱨ ᱯᱟᱲᱦᱟᱣ ᱤᱧ ᱢᱮ᱾ ᱟᱨ ᱱᱚᱜᱼᱚ ᱱᱚᱝᱠᱟ ᱱᱤᱛᱚᱜ ᱵᱟᱨᱥᱤᱧ ᱵᱚᱞᱚ ᱠᱚ ᱵᱟᱝ ᱯᱩᱨᱟᱹᱣ ᱠᱟᱱᱟ, ᱛᱚ ᱧᱮᱞ ᱪᱤᱠᱟᱹᱭᱟᱢ ᱴᱷᱮᱸᱜᱟ, ᱱᱚᱜᱼᱚᱭ ᱪᱮᱫ ᱴᱷᱮᱸᱜᱟ ᱜᱮᱨᱮᱜᱼᱟᱭ᱾ ᱟᱪᱪᱷᱟ, ᱱᱚᱜᱼᱚᱭ ᱤᱧᱟᱹᱜ ᱦᱟᱛᱟᱨ ᱟᱡ ᱟᱹᱜᱩ ᱫᱟᱠᱟ, ᱚᱸᱰᱮᱧ ᱫᱚᱦᱚ ᱞᱮᱫᱟ, ᱚᱱᱟ ᱟᱹᱜᱩ ᱫᱟᱠᱟᱭ᱾ ᱱᱚᱣᱟ ᱛᱮᱜᱮ ᱫᱟᱞᱤᱧ ᱦᱟᱸᱜ᱾ ᱥᱚᱠᱛᱚ ᱵᱚᱫᱢᱟᱥ ᱠᱟᱱᱟ, ᱫᱟᱞ ᱦᱩᱭᱩᱜᱼᱟ ᱚᱱᱟ ᱛᱮᱜᱮ᱾ ᱴᱷᱤᱠ ᱜᱮᱭᱟ, ᱚᱱᱮ ᱱᱤᱝᱠᱟᱹ᱾ ᱟᱨ ᱛᱮᱦᱮᱧᱟᱜ ᱵᱷᱤᱰᱤᱭᱳ ᱠᱚ ᱱᱤᱱᱟᱹᱜ ᱜᱮ ᱛᱟᱦᱮᱸ ᱠᱟᱱᱟ᱾ ᱵᱟᱥ ᱦᱟᱞᱠᱟ ᱥᱟ ᱢᱮᱥᱮᱡᱽ ᱤᱧ ᱟᱹᱭᱩᱵ ᱮᱱᱟ᱾ ᱛᱚ ᱤᱥᱤᱱ ᱵᱟᱲᱟ ᱦᱩᱭᱩᱜᱼᱟ᱾ ᱟᱨ ᱱᱩᱭ ᱵᱚᱫᱢᱟᱥ ᱜᱤᱫᱽᱨᱟᱹ ᱵᱟᱢ ᱯᱟᱲᱟᱜ ᱠᱟᱱᱟᱭ ᱛᱟᱞᱮ, ᱱᱤᱛᱚᱜ ᱫᱟᱠᱟ ᱡᱚᱢᱟᱭ ᱥᱤᱫᱷᱟᱹ ᱡᱟᱹᱯᱤᱫᱟᱭ ᱦᱟᱸᱜ᱾ ᱥᱮ ᱢᱩ ᱠᱚ ᱪᱮᱫ ᱞᱮᱠᱟ ᱠᱚᱴᱨᱚ ᱵᱟᱲᱟᱜ ᱠᱟᱱᱟ, ᱦᱮᱸ, ᱜᱟᱱᱫᱟ ᱟᱫᱚᱛ᱾ ᱪᱮᱥᱴᱟᱭᱟᱹᱧ ᱱᱟᱯᱟᱭ ᱱᱟᱯᱟᱭ ᱵᱞᱚᱜ ᱠᱚᱨᱟᱣ ᱨᱮᱱᱟᱜ᱾ ᱧᱮᱞ ᱜᱮ ᱢᱮᱱᱟᱹᱧ ᱱᱟᱯᱟᱭ ᱱᱟᱯᱟᱭ ᱪᱤᱠᱟᱹᱛᱮ ᱚᱲᱟᱜ ᱨᱮᱜᱮ ᱫᱤᱱ ᱵᱷᱳᱨ ᱛᱟᱦᱮᱸ ᱪᱤᱠᱟᱹ ᱱᱟᱯᱟᱭ ᱱᱟᱯᱟᱭ ᱦᱩᱭᱩᱜᱼᱟ, ᱚᱱᱠᱟ ᱜᱮ ᱱᱚᱨᱢᱟᱞ ᱦᱩᱭᱩᱜᱼᱟ᱾ ᱴᱷᱤᱠ ᱜᱮᱭᱟ, ᱟᱨ ᱱᱤᱝᱠᱟᱹ ᱜᱮ ᱠᱩᱥᱤᱭᱟᱜ ᱨᱮᱦᱚᱸ ᱯᱮ ᱱᱟᱯᱟᱭ ᱜᱮ᱾ ᱴᱷᱤᱠ ᱜᱮᱭᱟ ᱜᱟᱛᱮ ᱠᱚ, ᱥᱟᱹᱜᱩᱱ ᱧᱤᱫᱟᱹ᱾ ᱱᱤᱛᱚᱜ ᱫᱟᱠᱟ ᱠᱚ ᱤᱥᱤᱱ ᱵᱟᱲᱟ ᱦᱩᱭᱩᱜᱼᱟ, ᱩᱥᱠᱮ ᱡᱚᱢ ᱵᱟᱲᱟ ᱦᱩᱭᱩᱜᱼᱟ᱾ ᱟᱨ ᱛᱮᱦᱮᱧ ᱯᱟᱯᱚᱲ ᱵᱷᱟᱹᱡᱤ ᱱᱚᱜᱼᱚᱭ ᱟᱨ ᱫᱟᱹᱞ᱾ ᱵᱟᱥ, ᱛᱮᱦᱮᱧᱟᱜ ᱫᱚ ᱱᱤᱭᱟᱹ ᱜᱮ᱾ ᱴᱷᱤᱠ ᱜᱮᱭᱟ, ᱟᱨ ᱱᱤᱛᱚᱜ ᱵᱟᱹᱵᱩ ᱡᱚᱢ ᱞᱟᱹᱜᱤᱫ ᱦᱚᱨᱚᱵᱚᱨᱚᱜ ᱠᱟᱱᱟᱭ, ᱚᱠᱟ ᱥᱮᱫ ᱢᱮᱱᱟᱭ? ᱛᱷᱟᱹᱨᱤ ᱠᱚ ᱚᱰᱚᱠ ᱴᱷᱤᱠ ᱜᱮᱭᱟ, ᱵᱩᱨᱩ ᱛᱷᱟᱹᱨᱤ ᱠᱚᱢ ᱫᱮᱠᱷᱟᱣ ᱢᱮ᱾ ᱛᱚ ᱫᱟᱹᱞ ᱵᱷᱟᱡᱟ ᱞᱟᱹᱜᱤᱫ᱾ ᱟᱨ ᱱᱚᱣᱟ ᱥᱩᱱᱩᱢ ᱨᱮ ᱫᱟᱹᱞᱤᱧ ᱵᱷᱟᱡᱟᱭᱟ᱾ ᱟᱨ ᱱᱚᱜᱼᱚᱭ ᱛᱮᱦᱮᱧᱟᱜ ᱩᱛᱩ ᱫᱚ ᱱᱤᱝᱠᱟᱹ ᱜᱮ᱾ ᱯᱟᱯᱚᱲ ᱵᱷᱟᱡᱟ ᱟᱨ ᱫᱟᱹᱞᱤ ᱵᱟᱥ᱾ ᱟᱨ ᱤᱧ ᱫᱟᱹᱞ ᱢᱮᱱᱟ, ᱚᱱᱞᱤ ᱥᱟᱥᱟᱝ ᱢᱟᱹᱨᱤᱪ᱾ ᱟᱨ ᱦᱩᱭᱱᱟ᱾ ᱟᱨ ᱱᱤᱛᱚᱜ ᱫᱟᱹᱞᱤ᱾ ᱛᱚ ᱫᱟᱹᱞᱤ ᱵᱷᱟᱡᱟᱭᱟ᱾ ᱟᱨ ᱤᱧ ᱱᱚᱝᱠᱟ ᱱᱚᱨᱢᱟᱞ ᱤᱧ ᱤᱥᱤᱱᱟ᱾ ᱠᱤᱪᱷᱩ ᱨᱮ ᱫᱟᱜ ᱫᱩᱞᱟᱹᱧ ᱟᱨ ᱱᱚᱣᱟ ᱦᱮᱰᱮᱡ ᱮᱱ ᱛᱟᱭᱚᱢ ᱵᱩᱞᱩᱝ ᱮᱢ ᱴᱷᱤᱠᱟᱹᱧ ᱢᱟᱲᱟᱝ ᱨᱮ ᱵᱩᱞᱩᱝ ᱫᱚ᱾ ᱪᱤᱠᱟᱹ ᱠᱟᱱᱟ? ᱫᱟᱠᱟ ᱡᱚᱢ ᱞᱟᱹᱜᱤᱫ ᱨᱩᱣᱟᱹᱲ᱾ ᱫᱟᱠᱟ ᱡᱚᱢ ᱞᱟᱹᱜᱤᱫ ᱨᱩᱣᱟᱹᱲ᱾ ᱴᱷᱤᱠ ᱜᱮᱭᱟ, ᱟᱨ ᱱᱤᱛᱚᱜ ᱫᱟᱠᱟ ᱡᱚᱢ ᱦᱩᱭᱩᱜᱼᱟ᱾ ᱥᱟᱹᱜᱩᱱ ᱧᱤᱫᱟᱹ, ᱵᱟᱭ ᱵᱟᱭ᱾ देखो, खाना। खाना, खाना कहाँ? ये देखो ना। ᱳ, ᱮ ᱫᱮᱠᱷᱚ ᱠᱷᱟᱱᱟ᱾ ᱟᱨ ᱱᱚᱜᱼᱚᱭ ᱫᱟᱠᱟ ᱟᱹᱲᱤᱡ ᱟᱠᱟᱱᱟ᱾ ᱛᱚ ᱟᱹᱣᱨᱤ ᱪᱮᱛᱟᱱᱟᱹᱧ, ᱢᱚᱛᱞᱚᱵ ᱟᱹᱣᱨᱤᱧ ᱥᱚᱡᱷᱮᱭᱟ᱾ ᱛᱚ ᱥᱚᱡᱷᱮ ᱞᱟᱹᱜᱤᱫ᱾